ᱪᱷᱟᱹᱛᱤᱠ ᱠᱚᱣᱟᱜ ᱱᱚᱡᱚᱨ ᱟᱹᱫᱤᱵᱟᱹᱥᱤ ᱠᱚᱣᱟᱜ ᱦᱟᱥᱟ ᱡᱚᱢᱤ ᱨᱮ᱾ ᱟᱡᱚᱫᱤᱭᱟᱹ ᱵᱩᱨᱩ ᱨᱮ ᱟᱨᱦᱚᱸ ᱢᱤᱫ ᱡᱟᱭᱜᱟ ᱨᱮ ᱟᱹᱫᱤᱵᱟᱹᱥᱤ ᱠᱚᱣᱟᱜ ᱦᱟᱥᱟ ᱡᱚᱢᱤ ᱠᱚ ᱫᱚᱠᱷᱚᱞ ᱨᱮᱱᱟᱜ ᱠᱚ ᱨᱤᱠᱟᱹᱭᱮᱫ ᱛᱟᱦᱮᱸᱫ ᱪᱷᱟᱹᱛᱤᱠ ᱠᱚ᱾ ᱢᱮᱱᱠᱷᱟᱱ ᱟᱹᱫᱤᱵᱟᱹᱥᱤ ᱠᱚ ᱥᱮ ᱥᱟᱱᱛᱟᱲ ᱠᱚ ᱡᱩᱢᱤᱫ ᱠᱟᱛᱮᱫ ᱚᱱᱟ ᱠᱚ ᱨᱩᱠᱷᱤᱭᱟᱹ ᱠᱮᱫᱟ᱾ ᱚᱱᱟ ᱨᱩᱠᱷᱤᱭᱟᱹ ᱨᱮ ᱜᱚᱲᱚ ᱞᱮᱱᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱸᱰᱮᱱᱟᱜ ᱠᱷᱚᱵᱚᱨ ᱫᱮᱞᱟ ᱵᱚᱱ ᱧᱮᱞ ᱞᱮᱜᱮ, ᱚᱠᱟ ᱞᱮᱠᱟ ᱚᱸᱰᱮ ᱠᱚ ᱨᱩᱠᱷᱤᱭᱟᱹ ᱠᱮᱫᱟ ᱟᱨ ᱡᱚᱢᱤ ᱠᱚ, ᱟᱵᱚᱣᱟᱜ ᱡᱟᱦᱟᱸ ᱡᱚᱢᱤ ᱠᱟᱱᱟ, ᱟᱹᱫᱤᱵᱟᱹᱥᱤ ᱠᱚᱣᱟᱜ ᱡᱟᱦᱟᱸ ᱡᱚᱢᱤ ᱠᱟᱱᱟ, ᱚᱱᱟ ᱠᱚ ᱴᱮᱠᱟᱣ ᱫᱟᱨᱟᱢ ᱠᱮᱫᱟ᱾ ᱟᱡᱚᱫᱤᱭᱟᱹ ᱵᱩᱨᱩ ᱠᱷᱚᱱ ᱫᱟ ᱦᱩᱞ ᱱᱤᱭᱩᱡᱽ ᱠᱷᱚᱵᱚᱨᱤᱭᱟᱹ ᱜᱩᱞᱟᱹᱱ ᱪᱚᱸᱫᱽᱨᱚ ᱢᱩᱨᱢᱩᱣᱟᱜ ᱠᱷᱚᱵᱚᱨ᱾ ᱦᱳᱭ, ᱛᱮᱦᱮᱧ ᱱᱚᱜᱼᱚ ᱱᱟ ᱡᱟᱭᱜᱟ ᱛᱮᱦᱮᱧ ᱥᱟᱯᱷᱟ ᱦᱩᱭᱩᱜ ᱠᱟᱱᱟ᱾ ᱠᱟᱨᱚᱱ ᱫᱚ ᱛᱮᱦᱮᱧ ᱱᱚᱣᱟ ᱵᱮᱲ ᱦᱩᱭᱱᱟ, ᱠᱟᱨᱚᱱ ᱱᱚᱣᱟ ᱵᱮᱲ ᱨᱮᱱᱟᱜ ᱠᱟᱨᱚᱱ ᱫᱚ ᱦᱩᱭᱩᱜ ᱠᱟᱱᱟ ᱱᱤᱭᱟᱹ ᱜᱮ, ᱡᱮ ᱱᱚᱰᱮ ᱪᱷᱟᱹᱛᱤᱠ ᱡᱟᱹᱛᱤ, ᱢᱟᱱᱮ ᱫᱤᱠᱩ, ᱱᱚᱣᱟ ᱡᱟᱭᱜᱟ ᱠᱚ ᱠᱮᱯᱪᱟᱨ ᱨᱮᱱᱟᱜ ᱠᱚ ᱪᱮᱥᱴᱟ ᱞᱮᱫ ᱛᱟᱦᱮᱱᱟ᱾ ᱟᱫᱚ ᱟᱞᱮ ᱱᱚᱣᱟ ᱟᱹᱛᱩ ᱠᱷᱚᱱ ᱚᱰᱚᱝ ᱠᱟᱛᱮᱫ, ᱟᱞᱮ ᱠᱚᱞᱟᱵᱚᱱᱤ ᱟᱹᱛᱩ ᱠᱷᱚᱱ ᱚᱰᱚᱝ ᱠᱟᱛᱮᱫ ᱱᱚᱣᱟ ᱛᱮᱦᱮᱧ ᱱᱚᱜᱼᱚ ᱱᱟ ᱡᱟᱭᱜᱟ ᱫᱚ ᱟᱞᱮ ᱱᱚᱰᱮ ᱠᱷᱚᱱ ᱫᱤᱠᱩ ᱫᱚᱞᱮ ᱞᱟᱜᱟᱣ ᱠᱮᱫ ᱠᱚᱣᱟ᱾ ᱩᱱᱠᱩ ᱢᱤᱫᱴᱟᱝ ᱯᱞᱮᱱᱤᱝ ᱠᱚ ᱵᱮᱱᱟᱣ ᱞᱮᱫ ᱛᱟᱦᱮᱱᱟ ᱡᱮ ᱱᱚᱰᱮ ᱢᱤᱫᱴᱟᱝ ᱱᱟᱯᱟᱭ ᱵᱮᱵᱚᱥᱛᱷᱟ ᱦᱩᱭᱩᱜᱼᱟ, ᱱᱟᱯᱟᱭ ᱱᱟᱯᱟᱭ ᱡᱤᱱᱤᱥ ᱦᱩᱭᱩᱜᱼᱟ, ᱪᱮᱫ ᱠᱚᱠᱚ ᱞᱟᱹᱭ ᱞᱮᱫ ᱛᱟᱦᱮᱱᱟ, ᱯᱟᱨᱠ ᱥᱮ ᱪᱮᱫ ᱠᱚ ᱞᱟᱹᱭ ᱞᱮᱫᱟ ᱡᱮ ᱵᱮᱱᱟᱣ ᱠᱟᱛᱷᱟ᱾ ᱟᱞᱮ ᱫᱚᱞᱮ ᱢᱮᱛᱟᱫ ᱠᱚᱣᱟ ᱱᱚᱣᱟ ᱟᱞᱮᱭᱟᱜ ᱡᱟᱭᱜᱟ ᱨᱮ, ᱟᱞᱮᱭᱟᱜ ᱢᱚᱣᱡᱟ ᱨᱮ ᱟᱞᱮ ᱠᱳᱱᱳ ᱯᱟᱨᱠ ᱵᱟᱞᱮ ᱵᱮᱱᱟᱣ ᱦᱚᱪᱚᱣᱟᱜᱼᱟ᱾ ᱟᱨ ᱱᱚᱰᱮ ᱠᱳᱱᱳ ᱢᱚᱛᱮ ᱠᱳᱱᱳ ᱨᱤᱥᱚᱨᱴ ᱞᱮᱠᱟᱱᱟᱜ ᱡᱤᱱᱤᱥ ᱠᱚ ᱵᱟᱝᱞᱮ ᱦᱩᱭ ᱦᱚᱪᱚᱣᱟᱜᱼᱟ, ᱠᱟᱨᱚᱱ ᱱᱚᱰᱮ ᱟᱞᱮᱭᱟᱜ ᱡᱟᱭᱜᱟ ᱠᱟᱱᱟ᱾ ᱚᱱᱟ ᱠᱟᱨᱚᱱ ᱛᱮ ᱛᱮᱦᱮᱧ ᱱᱚᱰᱮ ᱜᱚᱴᱟᱭ ᱥᱮᱱᱛᱮ ᱵᱮᱲᱱᱟᱣ ᱦᱩᱭᱱᱟ᱾ ᱢᱟᱱᱮ ᱟᱹᱰᱤ ᱞᱮᱠᱟᱱ ᱱᱚᱰᱮ ᱪᱚᱠᱨᱟᱱᱛᱚ ᱪᱟᱞᱟᱜ ᱠᱟᱱ ᱛᱟᱦᱮᱱᱟ᱾ ᱱᱚᱰᱮ ᱩᱱᱠᱩ ᱯᱟᱨᱴᱤ ᱥᱮᱱ ᱠᱷᱚᱱ ᱦᱚᱸ ᱱᱚᱰᱮ ᱩᱱᱠᱩ ᱫᱟᱲᱮ ᱠᱚ ᱧᱟᱢ ᱞᱮᱫ ᱛᱟᱦᱮᱱᱟ᱾ ᱟᱫᱚ ᱟᱞᱮ ᱛᱮᱦᱮᱧ ᱱᱚᱣᱟ ᱟᱹᱛᱩ ᱨᱮᱱ ᱥᱟᱱᱟᱢ ᱠᱚ ᱢᱤᱫ ᱠᱟᱛᱮᱫ, ᱢᱤᱫ ᱤᱭᱟᱹ ᱠᱟᱛᱮᱫ ᱜᱮ ᱟᱞᱮ ᱛᱮᱦᱮᱧ ᱱᱚᱰᱮ ᱟᱠᱚᱴ ᱠᱮᱫ ᱠᱚᱣᱟᱞᱮ᱾ ᱱᱚᱰᱮ ᱠᱷᱚᱱ ᱛᱮᱦᱮᱧ ᱫᱚᱞᱮ ᱞᱟᱜᱟᱣ ᱠᱮᱫ ᱠᱚᱣᱟ᱾ ᱟᱨ ᱱᱚᱰᱮ ᱠᱷᱚᱱ ᱤᱱᱟᱹ ᱫᱷᱟᱨᱮ ᱜᱚᱴᱟᱭ ᱱᱚᱣᱟ ᱫᱚ ᱱᱚᱰᱮᱱᱟᱜ ᱡᱟᱭᱜᱟ ᱠᱟᱱ ᱜᱮᱭᱟ᱾ ᱟᱫᱚ ᱱᱚᱣᱟ ᱡᱟᱭᱜᱟ ᱫᱚ ᱢᱤᱫᱴᱟᱝ ᱵᱷᱮᱥᱴ ᱞᱮᱱᱰ ᱞᱮᱠᱟᱱᱟᱜ ᱡᱟᱭᱜᱟ ᱠᱟᱱᱟ, ᱯᱟᱴᱴᱟ ᱡᱩᱢᱤ ᱠᱟᱱᱟ᱾ ᱟᱫᱚ ᱯᱟᱴᱴᱟ ᱡᱩᱢᱤ ᱪᱮᱛᱟᱱ ᱨᱮᱜᱮ ᱩᱱᱠᱩ ᱱᱚᱰᱮ ᱡᱳᱨ ᱫᱚᱠᱷᱚᱞ ᱠᱚ ᱪᱟᱞᱟᱣᱮᱫ ᱛᱟᱦᱮᱱᱟ᱾ ᱱᱚᱣᱟ ᱫᱚ ᱟᱹᱫᱤ ᱯᱩᱨᱵᱚ ᱨᱮᱱᱟᱜ ᱵᱟᱲᱮ ᱫᱟᱨᱮ ᱠᱟᱱᱟ᱾ ᱱᱚᱣᱟ ᱵᱟᱲᱮ ᱫᱟᱨᱮ ᱴᱷᱮᱱ ᱜᱮ ᱯᱟᱹᱦᱤᱞ ᱫᱚ, ᱯᱟᱹᱦᱤᱞ ᱦᱟᱯᱲᱟᱢ ᱠᱚᱣᱟᱜ ᱠᱟᱛᱷᱟ ᱞᱮᱠᱟ ᱛᱮᱜᱮ ᱩᱭᱦᱟᱹᱨ ᱵᱟᱲᱟᱭ ᱧᱟᱢᱚᱜ ᱠᱟᱱᱟ ᱡᱮ ᱱᱚᱰᱮ ᱫᱚ ᱢᱤᱫᱴᱟᱝ ᱪᱷᱟᱛᱟ ᱨᱟᱠᱟᱵ ᱠᱟᱱ ᱛᱟᱦᱮᱱᱟ᱾ ᱱᱚᱰᱮᱱᱟᱜ ᱪᱷᱟᱛᱟ ᱜᱮ ᱯᱟᱞᱮᱱ ᱱᱚᱣᱟ ᱪᱟᱠᱩᱨᱛᱟᱹᱲᱤ ᱨᱮᱫᱚ ᱠᱚ ᱥᱮᱱ ᱟᱠᱟᱱᱟ᱾ ᱟᱫᱚ ᱚᱱᱟ ᱞᱮᱠᱟᱛᱮ ᱛᱮᱦᱮᱧ ᱱᱚᱰᱮ ᱟᱞᱮ ᱫᱚ ᱵᱚᱸᱜᱟ ᱵᱩᱨᱩ ᱛᱷᱟᱱ ᱞᱮᱠᱟ ᱜᱮᱞᱮ ᱢᱟᱱᱟᱣᱮᱫ ᱛᱟᱦᱮᱱᱟ ᱯᱟᱹᱦᱤᱞ ᱠᱷᱚᱱ ᱜᱮ᱾ ᱟᱫᱚ ᱩᱱᱠᱩ ᱪᱷᱟᱹᱛᱤᱠ ᱡᱟᱹᱛᱤ ᱢᱤᱫᱴᱟᱝ ᱱᱚᱰᱮ ᱪᱚᱠᱨᱟᱱᱛᱚ ᱪᱟᱞᱟᱣ ᱠᱟᱛᱮᱫ ᱜᱮ ᱱᱩᱠᱩ ᱛᱮᱦᱮᱧ ᱱᱚᱰᱮᱱᱟᱜ ᱱᱚᱣᱟ ᱡᱟᱭᱜᱟ ᱫᱚᱠᱷᱚᱞ ᱞᱟᱹᱜᱤᱫ ᱠᱚ ᱨᱤᱠᱟᱹᱭᱮᱫ ᱛᱟᱦᱮᱱᱟ᱾ ᱱᱚᱜᱼᱚᱭ ᱱᱚᱜᱼᱚ ᱱᱟᱴᱟᱜ ᱛᱮ ᱱᱚᱣᱟ ᱫᱚᱞᱮ ᱟᱞᱮ ᱞᱮ ᱥᱟᱯᱷᱟ ᱠᱮᱫᱟ᱾ ᱩᱱᱠᱩ ᱠᱚ ᱦᱮᱡ ᱞᱮᱱ ᱛᱟᱦᱮᱱᱟ, ᱱᱚᱣᱟᱴᱟᱜ ᱛᱮ ᱯᱤᱞᱟᱨ ᱠᱚ ᱵᱤᱫ ᱞᱮᱫ ᱛᱟᱦᱮᱱᱟ᱾ ᱚᱱᱟ ᱯᱤᱞᱟᱨ ᱠᱚ ᱵᱤᱫ ᱠᱟᱛᱮᱫ ᱟᱞᱮ ᱫᱚ ᱚᱱᱟ ᱥᱟᱱᱟᱢ ᱞᱮ ᱚᱪᱚᱜ ᱪᱟᱵᱟ ᱟᱠᱟᱫ ᱛᱟᱠᱚᱣᱟ᱾ ᱦᱮᱸ, ᱟᱫᱚ ᱦᱚᱸᱜᱼᱚ ᱱᱚᱝᱠᱟ ᱟᱵᱚ ᱥᱟᱱᱛᱟᱲ ᱪᱮᱛᱟᱱ ᱨᱮᱜᱮ ᱡᱟᱦᱟᱸ ᱠᱚᱨᱮ ᱦᱚᱸᱜᱼᱚ ᱱᱚᱝᱠᱟ ᱢᱮᱱᱟᱜ ᱛᱟᱵᱚᱱᱟ ᱡᱩᱢᱤ ᱡᱟᱭᱜᱟ ᱮᱠᱴᱩ ᱱᱟᱦᱟᱜ, ᱦᱚᱸᱜᱼᱚ ᱱᱟ ᱠᱚ ᱩᱱᱠᱩ ᱟᱵᱚ ᱪᱮᱛᱟᱱ ᱨᱮ ᱱᱚᱜᱼᱚ ᱱᱚᱝᱠᱟ ᱴᱟᱨᱜᱮᱴ ᱠᱚ ᱦᱟᱛᱟᱣ ᱮᱫᱟ, ᱡᱟᱛᱮ ᱥᱟᱱᱛᱟᱲ ᱫᱚ ᱟᱫᱚ ᱛᱤᱥ ᱦᱚᱸ ᱵᱟᱵᱚᱱ ᱞᱟᱦᱟ ᱦᱚᱪᱚ ᱟᱠᱚᱣᱟ ᱥᱮ ᱵᱟᱝ ᱠᱚ ᱞᱟᱦᱟ ᱦᱚᱪᱚ ᱟᱵᱚᱱᱟ᱾ ᱟᱫᱚ ᱟᱞᱮ ᱱᱚᱰᱮ ᱨᱤᱡ ᱠᱚᱞᱟᱵᱟᱱᱤ ᱟᱹᱛᱩ ᱠᱷᱚᱱ ᱥᱟᱱᱟᱢ ᱥᱟᱱᱛᱟᱲ ᱴᱷᱮᱱ ᱢᱤᱫᱴᱟᱝ ᱱᱮᱦᱚᱨ ᱛᱟᱦᱮᱱ ᱠᱟᱱᱟ, ᱟᱫᱚ ᱡᱟᱦᱟᱸᱭ ᱜᱮ ᱡᱟᱦᱟᱸ ᱞᱮᱠᱟᱱᱟᱜ ᱯᱟᱨᱴᱤ ᱨᱮ ᱥᱮ ᱡᱟᱦᱟᱸ ᱞᱮᱠᱟᱱᱟᱜ ᱥᱚᱝᱜᱚᱴᱷᱚᱱ ᱨᱮᱜᱮ ᱢᱮᱱᱟᱜ ᱵᱚᱱᱟ, ᱟᱫᱚ ᱱᱚᱜᱼᱚ ᱱᱚᱝᱠᱟ ᱡᱩᱢᱤ ᱡᱟᱭᱜᱟ ᱪᱮᱛᱟᱱ ᱨᱮ ᱡᱟᱦᱟᱸ ᱛᱤᱱᱟᱹᱜ ᱮᱴᱠᱮᱴᱚᱬᱮ ᱢᱮᱱᱟᱜᱼᱟ, ᱟᱫᱚ ᱥᱟᱱᱟᱢ ᱵᱚᱱ ᱢᱤᱫ ᱠᱟᱛᱮᱫ ᱫᱮᱱ ᱛᱮᱦᱮᱧ ᱫᱚ ᱩᱱᱠᱩ ᱪᱷᱟᱹᱛᱤᱠ ᱡᱟᱹᱛᱤ ᱟᱞᱮ ᱡᱟᱦᱟᱸ ᱞᱮᱠᱟ ᱞᱮ ᱞᱟᱜᱟᱣ ᱠᱮᱫ ᱠᱚᱣᱟ, ᱟᱫᱚ ᱥᱟᱱᱟᱢ ᱠᱚ ᱚᱱᱠᱟ ᱞᱟᱜᱟ ᱨᱮᱱᱟᱜ ᱵᱚᱱ ᱪᱮᱥᱴᱟᱭ ᱢᱟ᱾ ᱦᱮᱸ, ᱱᱚᱰᱮ ᱢᱤᱫᱴᱮᱱ ᱜᱤᱫᱽᱨᱟᱹ ᱟᱵᱚᱨᱤᱡ ᱜᱮ ᱱᱚᱰᱮ ᱥᱟᱱᱛᱟᱲ ᱜᱤᱫᱽᱨᱟᱹ ᱠᱟᱱᱟᱭ, ᱱᱚᱰᱮ ᱠᱤᱱ ᱫᱚᱠᱟᱱᱟ᱾ ᱟᱫᱚ ᱫᱚᱠᱟᱱ ᱞᱮᱫ ᱛᱟᱦᱮᱱᱟᱠᱤᱱ ᱯᱟᱹᱦᱤᱞ ᱠᱷᱚᱱ ᱜᱮ, ᱱᱤᱛᱚᱜ ᱦᱚᱸᱠᱤᱱ ᱫᱚᱠᱟᱱᱮᱫ ᱜᱮᱭᱟ᱾ ᱤᱱᱠᱟᱹ ᱜᱮ ᱛᱩᱞᱟᱹ ᱠᱟᱜ ᱢᱮᱥᱮ, ᱯᱚᱨᱮᱛᱮ ᱦᱟᱸᱜ ᱚᱱᱟ ᱤᱭᱟᱹᱛᱮ ᱮᱢᱟᱜ ᱦᱩᱭᱩᱜᱼᱟ᱾ ᱱᱤᱭᱟᱹᱴᱟᱜ ᱫᱚ ᱢᱤᱫᱴᱟᱝ ᱢᱮᱱ ᱨᱳᱰ ᱠᱟᱱᱟ᱾ ᱱᱚᱣᱟ ᱫᱚ ᱱᱚᱛᱮ ᱠᱷᱚᱱ ᱥᱤᱨᱠᱟᱹᱣᱟᱹᱫ ᱵᱟᱡᱟᱨ ᱥᱮᱱ ᱠᱷᱚᱱ ᱦᱤᱡᱩᱜᱼᱟ᱾ ᱱᱚᱣᱟ ᱫᱚ ᱢᱤᱫᱴᱟᱝ ᱢᱮᱱ ᱨᱳᱰ ᱠᱟᱱᱟ᱾ ᱱᱚᱣᱟ ᱫᱚ ᱱᱚᱛᱮ ᱫᱚ ᱟᱡᱳᱫᱤᱭᱟᱹ ᱵᱩᱨᱩ ᱥᱮᱱ ᱪᱟᱞᱟᱜ ᱠᱟᱱᱟ ᱦᱟᱸᱜ᱾ ᱤᱱᱟᱹ ᱠᱟᱱᱟ᱾ ᱟᱫᱚ ᱦᱚᱸᱜᱼᱚ ᱱᱟ ᱨᱳᱰ ᱫᱷᱟᱨᱮ ᱨᱮᱜᱮ᱾ ᱦᱮᱸ, ᱚᱱᱟ ᱨᱳᱰ ᱫᱷᱟᱨᱮ ᱨᱮᱜᱮ ᱱᱚᱜᱼᱚ ᱱᱚᱝᱠᱟᱱᱟᱜ ᱢᱟᱱᱮ ᱯᱚᱨᱤᱥᱛᱷᱤᱛᱤ ᱛᱤᱸᱜᱩ ᱞᱮᱱ ᱛᱟᱦᱮᱸᱫ᱾ ᱛᱮᱦᱮᱧ ᱟᱞᱮ ᱱᱚᱣᱟ ᱟᱹᱛᱩ ᱨᱮᱱ ᱥᱟᱱᱟᱢ ᱠᱚ ᱩᱰᱩᱝ ᱠᱟᱛᱮ ᱜᱮ, ᱡᱚᱛᱚ ᱠᱚ ᱢᱤᱫ ᱠᱟᱛᱮ ᱜᱮ, ᱟᱫᱚᱞᱮ ᱱᱟᱦᱟᱜ ᱞᱮ ᱩᱱᱠᱩ ᱪᱷᱟᱹᱛᱤᱠ ᱫᱚᱞᱮ ᱞᱟᱜᱟᱣ ᱠᱮᱫ ᱠᱚᱣᱟ᱾ ᱟᱪᱪᱷᱟ ᱜᱚᱢᱠᱮ, ᱱᱚᱰᱮ ᱪᱮᱫ ᱪᱤᱠᱟᱹᱣ ᱠᱟᱱᱟ? ᱱᱚᱰᱮ ᱫᱚ ᱯᱟᱹᱦᱤᱞ ᱥᱮᱫᱟᱭ ᱪᱷᱟᱛᱟ ᱨᱟᱠᱟᱵ ᱞᱮᱱᱟ᱾ ᱚᱱᱟ ᱪᱷᱟᱛᱟ ᱵᱟᱲᱮ ᱫᱚ ᱢᱟᱱᱮ ᱠᱷᱤᱞ ᱜᱮ ᱛᱟᱦᱮᱱ ᱠᱟᱱ ᱛᱟᱦᱮᱸᱫ᱾ ᱢᱟᱱᱮ ᱡᱟᱦᱟᱸ ᱢᱟᱱᱮ ᱪᱷᱟᱹᱛᱤᱠ ᱡᱟᱹᱛᱤ, ᱢᱟᱱᱮ ᱫᱤᱠᱩ, ᱩᱱᱠᱩ ᱱᱚᱰᱮ ᱯᱟᱨᱠ ᱠᱚ ᱵᱮᱱᱟᱣ ᱞᱟᱹᱜᱤᱫ, ᱪᱤᱞᱰᱨᱮᱱ ᱯᱟᱨᱠ᱾ ᱛᱚ ᱱᱚᱰᱮ ᱪᱤᱞᱰᱨᱮᱱ ᱯᱟᱨᱠ ᱵᱮᱱᱟᱣ ᱢᱟᱱᱮ ᱥᱟᱱᱟᱢᱟᱜ ᱥᱩᱵᱤᱫᱷᱟ ᱵᱟᱝ ᱠᱚ ᱵᱮᱱᱟᱣ ᱞᱮᱠᱷᱟᱱ ᱪᱮᱫ ᱮᱢ ᱵᱮᱱᱟᱣ ᱦᱚᱪᱚ ᱠᱚᱣᱟ? ᱱᱚᱰᱮ ᱠᱚ ᱫᱟᱜ ᱥᱮᱡᱟ, ᱨᱟᱪᱟ ᱥᱮᱡᱟ, ᱜᱤᱫᱟᱹᱨ ᱠᱚ ᱛᱷᱩᱭᱟᱠᱚ, ᱠᱷᱟᱨᱟᱜᱟᱠᱚ᱾ ᱚᱱᱟ ᱠᱷᱟᱹᱛᱤᱨ ᱟᱞᱮ ᱫᱚ ᱩᱱᱠᱩ ᱞᱮ ᱛᱮᱦᱮᱧ ᱞᱮ ᱠᱩᱫᱟ ᱞᱟᱜᱟ ᱠᱮᱫ ᱠᱚᱣᱟ᱾ ᱟᱪᱪᱷᱟ, ᱢᱟᱱᱮ ᱟᱯᱮᱭᱟᱜ ᱫᱟᱹᱵᱤ ᱥᱮ ᱟᱯᱮᱭᱟᱜ ᱫᱟᱹᱵᱤ ᱫᱚ ᱟᱞᱮᱭᱟᱜ ᱫᱚ ᱢᱤᱫᱴᱟᱝ ᱜᱮ, ᱡᱮᱦᱮᱛᱩ ᱟᱞᱮᱭᱟᱜ ᱮᱨᱤᱭᱟ ᱠᱟᱱᱟ, ᱟᱞᱮᱭᱟᱜ ᱟᱹᱰᱤ ᱦᱟᱯᱲᱟᱢ ᱠᱷᱚᱱ ᱱᱚᱣᱟ ᱫᱚ ᱫᱚᱠᱷᱚᱞ ᱨᱮ ᱢᱮᱱᱟᱜᱼᱟ, ᱮᱨᱤᱭᱟ ᱦᱚᱸ ᱠᱟᱱᱟ ᱟᱨ ᱫᱚᱠᱷᱚᱞ ᱨᱮᱦᱚᱸ ᱢᱮᱱᱟᱜᱼᱟ, ᱟᱨ ᱫᱮᱵᱚᱥᱛᱷᱟᱱ ᱠᱟᱱᱟ ᱪᱷᱟᱛᱟ ᱵᱟᱲᱮ ᱢᱮᱱᱛᱮ ᱥᱟᱱᱟᱢ ᱦᱚᱲ ᱵᱟᱲᱟᱭᱟᱯᱮ᱾ ᱱᱚᱣᱟ ᱪᱷᱟᱛᱟ ᱵᱟᱲᱮ ᱛᱮᱦᱮᱧ ᱫᱤᱠᱩᱣᱟᱜ ᱪᱷᱟᱹᱛᱤᱠᱟᱜ ᱛᱤᱨᱮ ᱪᱟᱞᱟᱣ ᱞᱮᱱᱠᱷᱟᱱ ᱚᱱᱟ ᱪᱷᱟᱛᱟ ᱨᱮᱭᱟᱜ ᱫᱷᱚᱨᱚᱢ ᱫᱚ ᱪᱟᱵᱟ ᱩᱛᱟᱹᱨᱚᱜᱼᱟ᱾ ᱚᱱᱟ ᱠᱷᱟᱹᱛᱤᱨ ᱟᱞᱮ ᱛᱮᱦᱮᱧ ᱯᱨᱚᱫᱷᱟᱱ ᱥᱟᱶᱛᱮ ᱵᱚᱞᱟ ᱵᱚᱞᱤ ᱠᱟᱛᱮᱫ ᱡᱮ ᱱᱚᱰᱮ ᱫᱚ ᱵᱟᱞᱮ ᱦᱩᱭ ᱦᱚᱪᱚᱣᱟᱜᱼᱟ᱾ ᱛᱟᱨᱯᱚᱨᱮ ᱢᱮᱱᱮᱫ ᱛᱟᱨ ᱤᱭᱟᱹ ᱨᱮᱞᱮ ᱫᱚᱦᱚᱭᱟ, ᱱᱚᱣᱟ ᱟᱞᱮ ᱯᱷᱚᱨᱮᱥᱴ ᱚᱯᱷᱤᱥ ᱱᱚᱣᱟ ᱟᱲᱮ ᱞᱚᱡᱽ ᱢᱮᱱᱟᱜᱼᱟ, ᱚᱱᱟ ᱞᱚᱡᱽ ᱫᱷᱟᱨᱮ ᱨᱮ᱾ ᱟᱫᱚᱞᱮ ᱢᱮᱱᱫᱟ ᱚᱸᱰᱮ ᱦᱚᱸᱛᱚ ᱟᱞᱮᱭᱟᱜ ᱯᱟᱴᱟ ᱢᱮᱱᱟᱜᱼᱟ᱾ ᱱᱤᱭᱟᱹ ᱵᱟᱨ ᱫᱚ ᱠᱤᱱᱛᱩ ᱟᱞᱮ ᱫᱚ ᱵᱚᱠᱟ ᱵᱟᱞᱮ ᱵᱮᱱᱟᱜᱼᱟ, ᱟᱞᱮ ᱫᱚ ᱱᱚᱣᱟ ᱫᱚᱞᱮ ᱛᱟᱲᱟᱣ ᱠᱮᱯᱮ ᱜᱮᱭᱟ᱾ ᱟᱯᱮᱭᱟᱜ ᱦᱚᱸ ᱯᱟᱴᱟ ᱤᱭᱟᱹ ᱠᱷᱟᱹᱞᱤ ᱡᱟᱭᱜᱟ ᱢᱮᱱᱟᱜᱼᱟ, ᱵᱷᱮᱥᱴ ᱞᱮᱱᱰ ᱢᱮᱱᱟᱜᱼᱟ, ᱚᱸᱰᱮ ᱵᱮᱱᱟᱣ ᱯᱮ, ᱠᱳᱱᱳ ᱟᱞᱮᱭᱟᱜ ᱫᱤᱫᱷᱟ ᱵᱟᱹᱱᱩᱜᱼᱟ, ᱟᱞᱮ ᱦᱚᱸᱞᱮ ᱪᱟᱞᱟᱜᱼᱟ᱾ ᱟᱪᱪᱷᱟ, ᱱᱚᱣᱟ ᱫᱚ ᱢᱟᱱᱮ ᱟᱯᱮ ᱠᱚᱞᱟᱵᱟᱱᱤ ᱟᱹᱛᱩ ᱨᱮᱱᱟᱜ ᱟᱣᱛᱟ ᱨᱮᱜᱮ ᱯᱟᱲᱟᱜᱼᱟ? ᱦᱮᱸ, ᱦᱮᱸ᱾ ᱟᱪᱪᱷᱟ, ᱟᱫᱚ ᱱᱚᱣᱟ ᱯᱟᱲᱟᱜ ᱨᱮᱦᱚᱸ ᱟᱯᱮ ᱫᱚ ᱠᱳᱱᱳ ᱯᱚᱨᱟᱢᱚᱨᱥᱚ ᱵᱟᱝ, ᱜᱟᱞᱢᱟᱨᱟᱣ ᱵᱟᱝ ᱠᱟᱛᱮᱫ ᱜᱮ ᱟᱠᱚᱣᱟᱜ ᱢᱚᱱ ᱢᱚᱨᱡᱤ ᱞᱮᱠᱟ ᱠᱚ ᱠᱟᱹᱢᱤ ᱠᱚ ᱠᱟᱹᱢᱤᱭᱮᱫ ᱛᱟᱦᱮᱸᱫ᱾ ᱟᱪᱪᱷᱟ᱾ ᱟᱨ ᱱᱚᱣᱟ ᱨᱮ ᱢᱟᱱᱮ ᱠᱤᱪᱷᱩ ᱱᱮᱛᱟ ᱱᱮᱛᱨᱤ ᱠᱚᱣᱟᱜ ᱦᱟᱛ ᱢᱮᱱᱟᱜᱼᱟ᱾ ᱟᱪᱪᱷᱟ, ᱱᱤᱛ ᱫᱚᱯᱮ ᱟᱴᱚᱠ ᱟᱠᱟᱫ ᱠᱚᱣᱟ? ᱟᱴᱚᱠ ᱢᱟᱱᱮ ᱛᱮᱦᱮᱧ ᱞᱮ ᱠᱩᱫᱟ ᱞᱟᱜᱟ ᱟᱠᱟᱫ ᱠᱚᱣᱟ᱾ ᱟᱪᱪᱷᱟ, ᱢᱟᱱᱮ ᱟᱯᱮᱭᱟᱜ ᱫᱚ ᱪᱮᱫ ᱢᱮᱱ ᱛᱮᱱᱟᱜ ᱪᱮᱫ ᱢᱮᱱᱟᱜᱼᱟ? ᱢᱮᱱ ᱫᱚ ᱟᱞᱮᱭᱟᱜ ᱫᱚ ᱱᱤᱭᱟᱹ ᱜᱮ ᱡᱮ ᱱᱚᱰᱮ ᱫᱚ ᱵᱟᱞᱮ ᱵᱮᱱᱟᱣ ᱦᱚᱪᱚ ᱟᱯᱮᱭᱟ, ᱟᱨ ᱱᱚᱰᱮ ᱯᱮ ᱵᱮᱱᱟᱣ ᱞᱮᱠᱷᱟᱱ ᱫᱟᱜ ᱨᱮᱭᱟᱜ ᱥᱩᱵᱤᱫᱷᱟ, ᱞᱮᱴᱨᱤᱱ ᱵᱟᱛᱷᱨᱩᱢ ᱦᱩᱭᱩᱜᱼᱟ, ᱠᱤᱱᱛᱩ ᱛᱟᱨᱦᱚᱸ ᱳᱭᱛᱤᱡᱽᱡᱚ ᱡᱟᱦᱟᱸ ᱢᱮᱱᱟᱜᱼᱟ ᱟᱵᱚᱣᱟᱜ ᱪᱷᱟᱛᱟ ᱵᱟᱲᱮ ᱢᱮᱱᱛᱮ, ᱚᱱᱟ ᱫᱚ ᱵᱟᱞᱮ ᱱᱚᱥᱴᱚ ᱦᱚᱪᱚᱣᱟᱜᱼᱟ᱾ ᱚᱱᱟ ᱠᱷᱟᱹᱛᱤᱨ ᱞᱟᱜᱟ ᱦᱩᱭ ᱠᱟᱱᱟ᱾ ᱮᱛᱮᱞᱮ ᱵᱷᱩᱞ ᱠᱟᱫ ᱟᱨ ᱞᱮ ᱵᱷᱟᱹᱞᱤ ᱠᱟᱫ, ᱡᱩᱫᱤ ᱵᱷᱟᱹᱞᱤ ᱠᱟᱫ ᱠᱷᱟᱱ ᱥᱟᱨᱦᱟᱣ ᱞᱮᱭᱟ ᱯᱮ᱾ ᱱᱤᱝᱠᱟ ᱜᱮ ᱟᱵᱚ ᱡᱚᱛᱚ ᱴᱷᱮᱡ ᱠᱷᱚᱱ ᱟᱥᱛᱮ ᱟᱥᱛᱮ ᱵᱚ ᱜᱟᱡᱟᱲ ᱵᱚ ᱥᱟᱯᱷᱟᱭᱮᱫᱟ᱾ ᱡᱚᱠᱷᱚᱱ ᱵᱷᱟᱹᱞᱤ ᱡᱟᱭᱜᱟ ᱠᱚ ᱧᱮᱧᱟᱢ ᱮᱫᱟ, ᱛᱚᱠᱷᱚᱱ ᱫᱚ ᱩᱱᱠᱩ ᱪᱷᱟᱹᱛᱤᱠᱟᱜ ᱫᱚᱠᱷᱚᱞ ᱨᱮ ᱪᱟᱞᱟᱜ ᱠᱟᱱᱟ᱾ ᱴᱷᱤᱠ᱾ ᱚᱱᱟ ᱠᱷᱟᱹᱛᱤᱨ ᱟᱞᱮ ᱫᱚᱞᱮ ᱢᱮᱱᱫᱟ, ᱵᱟᱝ, ᱟᱵᱚ ᱢᱟᱹᱡᱷᱤ ᱯᱟᱨᱜᱟᱱᱟ ᱢᱚᱦᱚᱞ ᱠᱷᱚᱱ ᱜᱮ ᱵᱚ ᱞᱟᱜᱟ ᱠᱚᱣᱟ᱾ ᱟᱪᱪᱷᱟ, ᱴᱷᱤᱠ ᱜᱮᱭᱟ ᱜᱚᱢᱠᱮ, ᱠᱟᱹᱴᱤᱡ ᱩᱯᱨᱩᱢ? ᱩᱨᱩᱢ ᱫᱚ ᱤᱧ ᱫᱚ ᱦᱩᱭᱩᱜ ᱠᱟᱹᱱᱟᱹᱧ ᱱᱚᱣᱟ ᱠᱚᱞᱟᱵᱚᱱᱤ ᱨᱮᱱ ᱫᱮᱥ ᱢᱟᱹᱡᱷᱤ᱾ ᱦᱮᱸ, ᱯᱟᱨᱜᱟᱱᱟ ᱢᱚᱦᱚᱞ ᱥᱮᱫ ᱠᱷᱚᱱ ᱠᱚ ᱮᱢ ᱟᱠᱟᱫᱤᱧᱟ, ᱢᱟᱱᱮ ᱟᱵᱚᱣᱟᱜ ᱢᱚᱦᱚᱞ ᱠᱷᱚᱱ ᱫᱚ ᱵᱟᱝ, ᱟᱹᱛᱩ ᱠᱷᱚᱱ᱾ ᱥᱮᱫᱟᱭ ᱠᱷᱚᱱᱟᱜ᱾ ᱥᱮᱫᱟᱭ ᱠᱷᱚᱱ ᱟᱢ ᱫᱚ ᱫᱮᱥ ᱢᱟᱹᱡᱷᱤ ᱢᱮᱱᱛᱮ? ᱢᱟᱹᱡᱷᱤ ᱢᱮᱱᱛᱮ ᱠᱚ ᱢᱟᱱᱟᱜ ᱠᱟᱱ ᱛᱟᱦᱮᱸᱫ᱾ ᱤᱧ ᱫᱤᱫᱩ ᱵᱟᱭ ᱛᱟᱦᱮᱸ ᱞᱮᱱᱟ, ᱤᱧ ᱵᱟᱵᱟᱭ ᱛᱟᱦᱮᱸ ᱞᱮᱱᱟ, ᱤᱧ ᱦᱚᱯᱚᱱ ᱵᱟᱭ ᱛᱟᱦᱮᱸ ᱞᱮᱱᱟ, ᱛᱟᱨᱯᱚᱨᱮ ᱤᱧ ᱠᱚ ᱫᱩᱲᱩᱵ ᱟᱠᱟᱫᱤᱧᱟ᱾ ᱴᱷᱤᱠ, ᱧᱩᱛᱩᱢ? ᱧᱩᱛᱩᱢ ᱫᱚ ᱥᱩᱱᱤᱞ ᱪᱚᱱᱫᱨᱚ ᱦᱮᱢᱵᱨᱚᱢ, ᱠᱚᱞᱟᱵᱚᱱᱤ᱾ ᱡᱚᱦᱟᱨ ᱜᱮ᱾ ᱡᱚᱦᱟᱨ ᱜᱮ᱾